ᱡᱚᱦᱟᱨ ᱜᱮ ᱥᱟᱱᱟᱢ ᱜᱟᱛᱮ ᱠᱚ, ᱱᱚᱣᱟ ᱤᱧᱟᱹᱜ ᱟᱨ ᱢᱤᱫᱴᱟᱹᱜ ᱮᱰᱤᱴᱤᱝ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱚ ᱟᱯᱮ ᱟᱹᱞᱤᱧᱟᱜ ᱮᱰᱤᱴᱤᱝ ᱵᱷᱤᱰᱤᱭᱳ ᱪᱮᱫ ᱞᱮᱠᱟ ᱵᱩᱡᱷᱟᱹᱣᱮᱫᱼᱟ, ᱠᱚᱢᱮᱱᱴ ᱠᱟᱛᱮ ᱞᱟᱹᱭ ᱯᱮ᱾ ᱟᱨ ᱱᱤᱛᱚᱜ ᱱᱟᱦᱟᱜ ᱟᱯᱮ ᱥᱴᱟᱨᱴᱤᱝ ᱨᱮ ᱡᱟᱦᱟᱸ ᱢᱤᱫᱴᱮᱡ ᱯᱨᱤᱵᱷᱤᱭᱩ ᱯᱮ ᱧᱮᱞ ᱠᱮᱜᱼᱟ, ᱛᱚ ᱱᱚᱣᱟ ᱯᱨᱤᱵᱷᱤᱭᱩ ᱟᱯᱮ ᱪᱮᱫ ᱞᱮᱠᱟ ᱵᱩᱡᱷᱟᱹᱣ ᱠᱟᱜᱼᱟ, ᱚᱱᱟ ᱦᱚᱸ ᱠᱚᱢᱮᱱᱴ ᱠᱟᱛᱮ ᱞᱟᱹᱭ ᱯᱮ᱾ ᱟᱨ ᱱᱤᱛᱚᱜ ᱡᱟᱦᱟᱸ ᱯᱨᱤᱵᱷᱤᱭᱩ ᱯᱮ ᱧᱮᱞ ᱠᱮᱜᱼᱟ, ᱛᱚ ᱱᱚᱣᱟ ᱯᱨᱤᱵᱷᱤᱭᱩ ᱞᱮᱠᱟ ᱜᱮ ᱡᱩᱫᱤ ᱟᱯᱮ ᱱᱟᱦᱟᱜ ᱵᱷᱤᱰᱤᱭᱳ ᱵᱮᱱᱟᱣ ᱥᱟᱱᱟᱭᱮᱫ ᱯᱮ, ᱤᱱᱟᱹᱠᱷᱟᱱ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱟᱯᱮ ᱱᱚᱣᱟ ᱵᱷᱤᱰᱤᱭᱳ ᱠᱚᱱᱴᱤᱱᱤᱭᱩ ᱯᱮ ᱧᱮᱞ ᱞᱮᱠᱷᱟᱱ ᱟᱯᱮ ᱯᱮ ᱴᱷᱤᱠᱟᱹ ᱫᱟᱲᱮᱭᱟᱜᱼᱟ᱾ ᱛᱚ ᱱᱚᱣᱟ ᱵᱷᱤᱰᱤᱭᱳ ᱵᱮᱱᱟᱣ ᱞᱟᱹᱜᱤᱫ ᱛᱮᱫᱚ ᱱᱟᱦᱟᱜ ᱟᱯᱮ ᱮᱞᱟᱭᱤᱴ ᱢᱳᱥᱚᱱ ᱫᱚᱨᱠᱟᱨᱚᱜᱼᱟ, ᱥᱟᱶᱛᱮ ᱡᱟᱦᱟᱸ ᱵᱩᱠᱢᱟᱨᱠ ᱯᱨᱤᱥᱮᱴ ᱥᱮ ᱤᱯᱷᱮᱠᱴ ᱠᱚ ᱱᱟᱦᱟᱜ ᱞᱤᱧ ᱮᱢ ᱟᱠᱟᱫ ᱰᱤᱥᱠᱨᱤᱯᱥᱚᱱ ᱨᱮ, ᱚᱱᱟ ᱠᱚᱦᱚᱸ ᱱᱟᱦᱟᱜ ᱫᱚᱨᱠᱟᱨᱚᱜᱼᱟ᱾ ᱛᱚ ᱚᱱᱟ ᱠᱚ ᱰᱟᱣᱩᱱᱞᱳᱰ ᱞᱟᱹᱜᱤᱫ ᱛᱮᱫᱚ ᱱᱟᱦᱟᱜ ᱟᱯᱮ ᱫᱚ ᱱᱟᱦᱟᱜ ᱡᱟᱦᱟᱸ ᱵᱩᱠᱢᱟᱨᱠ ᱯᱨᱤᱥᱮᱴ ᱟᱨ ᱥᱮᱠ ᱤᱯᱷᱮᱠᱴ ᱰᱟᱣᱩᱱᱞᱳᱰ ᱞᱟᱹᱜᱤᱫ ᱫᱚ ᱯᱟᱥᱣᱟᱨᱰ ᱫᱚᱨᱠᱟᱨᱚᱜᱼᱟ᱾ ᱛᱚ ᱯᱟᱥᱣᱟᱨᱰ ᱫᱚ ᱱᱟᱦᱟᱜ ᱟᱯᱮ ᱵᱷᱤᱰᱤᱭᱳ ᱵᱷᱤᱛᱤᱨ ᱨᱮᱯᱮ ᱧᱟᱢᱟ᱾ ᱛᱚ ᱟᱯᱮ ᱵᱷᱤᱰᱤᱭᱳ ᱠᱚᱱᱴᱤᱱᱤᱭᱩ ᱧᱮᱞ ᱯᱮ ᱵᱤᱱᱟᱹ ᱥᱠᱤᱯ ᱠᱟᱛᱮ, ᱤᱱᱟᱹ ᱠᱷᱟᱱ ᱯᱟᱥᱣᱟᱨᱰ ᱯᱮ ᱧᱟᱢᱟ᱾ ᱟᱨ ᱯᱟᱥᱣᱟᱨᱰ ᱧᱟᱢ ᱠᱟᱛᱮ ᱟᱯᱮ ᱯᱟᱥᱣᱟᱨᱰ ᱱᱟᱦᱟᱜ ᱯᱮ ᱮᱢ ᱞᱮᱠᱷᱟᱱ ᱚᱱᱟ ᱞᱤᱝᱠ ᱨᱮ, ᱛᱚ ᱚᱸᱰᱮ ᱯᱮ ᱮᱢ ᱠᱮᱫ ᱠᱷᱟᱱ ᱚᱱᱟ ᱯᱚᱨᱮ ᱯᱟᱥᱣᱟᱨᱰ ᱮᱢ ᱠᱟᱛᱮ ᱛᱟᱨᱯᱚᱨᱮ ᱰᱟᱣᱩᱱᱞᱳᱰ ᱚᱯᱥᱚᱱ ᱦᱤᱡᱩᱜᱼᱟ, ᱚᱸᱰᱮ ᱠᱷᱚᱱᱟᱜ ᱟᱯᱮ ᱰᱟᱣᱩᱱᱞᱳᱰ ᱯᱮ ᱱᱟᱦᱟᱜ᱾ ᱛᱚ ᱟᱯᱮ ᱯᱮ ᱰᱟᱣᱩᱱᱞᱳᱰ ᱠᱮᱫ ᱠᱷᱟᱱ ᱛᱟᱨᱯᱚᱨᱮ ᱥᱮᱭᱟᱨ ᱯᱮ ᱱᱟᱦᱟᱜ, ᱚᱱᱟ ᱫᱚ ᱮᱞᱟᱭᱤᱴ ᱢᱳᱥᱚᱱ ᱨᱮ, ᱮᱞᱟᱭᱤᱴ ᱢᱳᱥᱚᱱ ᱨᱮ ᱥᱮᱭᱟᱨ ᱯᱮ᱾ ᱟᱨ ᱥᱮᱭᱟᱨ ᱠᱟᱛᱮ ᱱᱟᱦᱟᱜ ᱮᱰᱤᱴᱤᱝ ᱯᱮ᱾ ᱛᱚ ᱮᱰᱤᱴᱤᱝ ᱱᱟᱦᱟᱜ ᱚᱠᱟ ᱞᱮᱠᱟ ᱯᱮ ᱮᱰᱤᱴᱤᱝᱟ ᱚᱱᱟ ᱦᱚᱸᱞᱤᱧ ᱫᱮᱠᱷᱟᱣ ᱟᱯᱮ ᱠᱟᱱᱟ᱾ ᱟᱹᱞᱤᱧ ᱱᱟᱦᱟᱜ ᱞᱤᱧ ᱮᱰᱤᱴᱤᱝ ᱤᱫᱤᱭᱮᱫᱼᱟ, ᱛᱚ ᱟᱯᱮ ᱱᱟᱦᱟᱜ ᱚᱱᱠᱟ ᱜᱮ ᱟᱯᱮ ᱦᱚᱸ ᱧᱮᱞ ᱯᱮ ᱱᱟᱦᱟᱜ ᱵᱷᱤᱰᱤᱭᱳ ᱚᱠᱟ ᱞᱮᱠᱟ ᱞᱤᱧ ᱮᱰᱤᱴᱤᱝ ᱮᱫᱼᱟ, ᱛᱚ ᱚᱱᱟ ᱞᱮᱠᱟ ᱱᱟᱦᱟᱜ ᱟᱯᱮ ᱦᱚᱸ ᱮᱰᱤᱴᱤᱝ ᱯᱮ᱾ ᱛᱚ ᱮᱰᱤᱴᱤᱝ ᱞᱟᱹᱜᱤᱫ ᱱᱤᱛᱚᱜ ᱟᱵᱚ ᱮᱞᱟᱭᱤᱴ ᱢᱳᱥᱚᱱ ᱮᱯ ᱵᱚᱱ ᱳᱯᱮᱱᱟ᱾ ᱛᱚ ᱱᱚᱰᱮ ᱠᱷᱚᱱᱟᱜ ᱟᱹᱞᱤᱧ ᱮᱞᱟᱭᱤᱴ ᱢᱳᱥᱚᱱ ᱮᱯ ᱞᱤᱧ ᱳᱯᱮᱱᱮᱫᱼᱟ᱾ ᱛᱚ ᱮᱞᱟᱭᱤᱴ ᱢᱳᱥᱚᱱ ᱮᱯ ᱳᱯᱮᱱ ᱠᱟᱛᱮ ᱞᱟᱛᱟᱨ ᱨᱮ ᱡᱟᱦᱟᱸ ᱯᱨᱚᱡᱮᱠᱴ ᱚᱯᱥᱚᱱ ᱯᱮ ᱧᱟᱢᱟ, ᱚᱱᱟ ᱯᱨᱚᱡᱮᱠᱴ ᱚᱯᱥᱚᱱ ᱨᱮ ᱠᱞᱤᱠ ᱯᱮ᱾ ᱯᱨᱚᱡᱮᱠᱴ ᱚᱯᱥᱚᱱ ᱨᱮ ᱠᱞᱤᱠ ᱠᱟᱛᱮ ᱱᱚᱰᱮ ᱵᱩᱠᱢᱟᱨᱠ ᱯᱨᱤᱥᱮᱴ ᱡᱟᱦᱟᱸ ᱦᱮᱱᱟᱜᱼᱟ, ᱛᱚ ᱱᱚᱣᱟ ᱵᱩᱠᱢᱟᱨᱠ ᱯᱨᱤᱥᱮᱴ ᱳᱯᱮᱱ ᱯᱮ᱾ ᱛᱚ ᱵᱩᱠᱢᱟᱨᱠ ᱯᱨᱤᱥᱮᱴ ᱯᱮ ᱳᱯᱮᱱ ᱠᱮᱫ ᱠᱷᱟᱱ ᱱᱚᱰᱮ ᱱᱟᱦᱟᱜ ᱟᱫᱷᱟ ᱥᱩᱫᱷᱟᱹ ᱫᱚᱞᱤᱧ ᱮᱢ ᱴᱷᱤᱠ ᱟᱠᱟᱫᱼᱟ ᱚᱠᱟ ᱞᱮᱠᱟ ᱱᱟᱦᱟᱜ ᱟᱯᱮ ᱯᱷᱳᱴᱳ ᱠᱚᱯᱮ ᱮᱰᱟ, ᱚᱱᱟ ᱠᱚ ᱱᱟᱦᱟᱜ ᱞᱤᱧ ᱞᱟᱹᱭ ᱟᱯᱮ ᱠᱟᱱᱟ᱾ ᱛᱚ ᱟᱯᱮ ᱯᱷᱟᱥᱴ ᱵᱤᱴ ᱨᱮ ᱦᱤᱡᱩᱜ ᱯᱮ, ᱯᱷᱟᱥᱴ ᱵᱤᱴ ᱨᱮ ᱦᱮᱡ ᱠᱟᱛᱮ ᱛᱟᱨᱯᱚᱨᱮ ᱱᱩᱭ ᱞᱟᱛᱟᱨ ᱨᱮ ᱡᱟᱦᱟᱸ ᱯᱞᱟᱥ ᱦᱮᱱᱟᱜᱼᱟ, ᱱᱩᱭ ᱯᱞᱟᱥ ᱨᱮ ᱠᱞᱤᱠ ᱯᱮ᱾ ᱟᱨ ᱱᱚᱰᱮ ᱠᱷᱚᱱᱟᱜ ᱟᱯᱮ ᱢᱤᱰᱤᱭᱟ ᱨᱮ ᱠᱞᱤᱠ ᱯᱮ, ᱢᱤᱰᱤᱭᱟ ᱨᱮ ᱠᱞᱤᱠ ᱠᱟᱛᱮ ᱱᱚᱰᱮ ᱠᱷᱚᱱᱟᱜ ᱟᱯᱮ ᱯᱷᱳᱞᱰᱟᱨ ᱚᱯᱥᱚᱱ ᱨᱮ ᱠᱞᱤᱠ ᱯᱮ᱾ ᱯᱷᱳᱞᱰᱟᱨ ᱚᱯᱥᱚᱱ ᱨᱮ ᱠᱞᱤᱠ ᱠᱟᱛᱮ ᱟᱯᱮ ᱡᱟᱦᱟᱸ ᱯᱷᱳᱞᱰᱟᱨ ᱨᱮ ᱯᱷᱳᱴᱳ ᱦᱮᱱᱟᱜ ᱠᱚᱣᱟ, ᱛᱚ ᱚᱱᱟ ᱯᱷᱳᱞᱰᱟᱨ ᱥᱤᱞᱮᱠᱴ ᱯᱮ᱾ ᱚᱱᱟ ᱯᱷᱳᱞᱰᱟᱨ ᱯᱮ ᱥᱤᱞᱮᱠᱴ ᱠᱮᱫ ᱠᱷᱟᱱ ᱛᱟᱨᱯᱚᱨ ᱱᱚᱰᱮ ᱠᱷᱚᱱᱟᱜ ᱟᱯᱮ ᱱᱚᱝᱠᱟ ᱯᱷᱳᱴᱳ ᱥᱤᱞᱮᱠᱴ ᱠᱚᱯᱮ᱾ ᱯᱷᱳᱴᱳ ᱢᱤᱫᱴᱮᱱ ᱯᱮ ᱥᱤᱞᱮᱠᱴ ᱠᱮᱫᱟ, ᱛᱟᱨᱯᱚᱨᱮ ᱪᱮᱛᱟᱱ ᱨᱮ ᱡᱟᱦᱟᱸ ᱛᱷᱨᱤ ᱰᱚᱴ ᱦᱮᱱᱟᱜᱼᱟ, ᱚᱱᱟ ᱛᱷᱨᱤ ᱰᱚᱴ ᱨᱮ ᱠᱞᱤᱠ ᱯᱮ ᱟᱨ ᱱᱚᱰᱮ ᱯᱷᱤᱞ ᱠᱚᱢᱯᱳᱡᱤᱥᱚᱱ ᱮᱨᱤᱭᱟ ᱚᱞ ᱟᱠᱟᱱᱟ, ᱛᱚ ᱚᱱᱟ ᱯᱷᱤᱞ ᱠᱚᱢᱯᱳᱡᱤᱥᱚᱱ ᱮᱨᱤᱭᱟ ᱴᱷᱮᱱ ᱠᱞᱤᱠ ᱯᱮ᱾ ᱛᱟᱭᱚᱢ ᱨᱟᱭᱤᱴ ᱥᱟᱭᱤᱰ ᱵᱟᱞᱟ ᱮᱨᱳ ᱴᱷᱮᱱ ᱠᱞᱤᱠ ᱯᱮ ᱟᱨ ᱨᱟᱭᱤᱴ ᱥᱟᱭᱤᱰ ᱨᱮ ᱱᱩᱭ ᱚᱯᱥᱚᱱ ᱨᱮ ᱠᱞᱤᱠ ᱠᱟᱛᱮ ᱱᱩᱭᱟᱜ ᱵᱟᱹᱠᱤ ᱯᱟᱨᱴᱥ ᱛᱟᱭ ᱠᱟᱴ ᱠᱟᱜ ᱯᱮ᱾ ᱛᱚ ᱥᱮᱢ ᱯᱨᱚᱥᱮᱥ ᱚᱱᱠᱟ ᱜᱮ ᱟᱨᱦᱚᱸ ᱟᱯᱞᱟᱭ ᱯᱮ, ᱯᱞᱟᱥ ᱨᱮ ᱠᱞᱤᱠ ᱯᱮ, ᱢᱤᱰᱤᱭᱟ ᱨᱮ ᱠᱞᱤᱠ ᱯᱮ, ᱱᱚᱰᱮ ᱠᱷᱚᱱᱟᱜ ᱢᱤᱫᱴᱮᱱ ᱯᱷᱳᱴᱳ ᱥᱤᱞᱮᱠᱴ ᱯᱮ, ᱪᱮᱛᱟᱱ ᱨᱮ ᱡᱟᱦᱟᱸ ᱛᱷᱨᱤ ᱰᱚᱴ ᱯᱮ ᱧᱟᱢᱟ, ᱛᱷᱨᱤ ᱰᱚᱴ ᱨᱮ ᱠᱞᱤᱠ ᱯᱮ ᱟᱨ ᱚᱸᱰᱮ ᱠᱷᱚᱱᱟᱜ ᱯᱷᱤᱞ ᱠᱚᱢᱯᱳᱡᱤᱥᱚᱱ ᱮᱨᱤᱭᱟ ᱴᱷᱮᱱ ᱠᱞᱤᱠ ᱯᱮ᱾ ᱛᱟᱭᱚᱢ ᱨᱟᱭᱤᱴ ᱥᱟᱭᱤᱰ ᱮᱨᱳ ᱴᱷᱮᱱ ᱠᱞᱤᱠ ᱠᱟᱛᱮ ᱨᱟᱭᱤᱴ ᱥᱟᱭᱤᱰ ᱛᱮ ᱠᱟᱴᱤ ᱠᱟᱜ ᱯᱮ᱾ ᱛᱚ ᱱᱤᱛᱚᱜ ᱚᱸᱰᱮ ᱡᱟᱦᱟᱸ ᱞᱮᱠᱟ ᱟᱹᱞᱤᱧ ᱵᱟᱨᱭᱟ ᱯᱷᱳᱴᱳ ᱞᱤᱧ ᱮᱰ ᱠᱮᱫ ᱠᱚᱣᱟ, ᱛᱚ ᱱᱚᱝᱠᱟ ᱜᱮ ᱱᱟᱦᱟᱜ ᱡᱟᱦᱟᱸ ᱛᱤᱱᱟᱹᱜ ᱵᱤᱴ ᱦᱮᱱᱟᱜᱼᱟ ᱢᱩᱪᱟᱹᱫ ᱫᱷᱟᱹᱨᱤᱡ, ᱛᱚ ᱡᱚᱛᱚ ᱵᱤᱴ ᱨᱮ ᱟᱯᱮ ᱢᱤᱫᱴᱮᱱ ᱢᱤᱫᱴᱮᱱ ᱯᱷᱳᱴᱳ ᱮᱰ ᱠᱚᱯᱮ᱾ ᱛᱚ ᱱᱚᱝᱠᱟ ᱯᱷᱳᱴᱳ ᱯᱮ ᱮᱰ ᱦᱩᱭ ᱠᱮᱫ ᱠᱷᱟᱱ ᱛᱟᱨᱯᱚᱨᱮ ᱤᱯᱷᱮᱠᱴ ᱱᱟᱦᱟᱜ ᱚᱠᱟ ᱞᱮᱠᱟ ᱯᱮ ᱟᱯᱞᱟᱭᱟ ᱚᱱᱟ ᱞᱤᱧ ᱞᱟᱹᱭ ᱟᱯᱮᱭᱟ ᱱᱤᱛᱚᱜ᱾ ᱛᱚ ᱯᱷᱟᱭᱱᱟᱞ ᱯᱷᱨᱮᱱᱰ, ᱟᱯᱮ ᱡᱩᱫᱤ ᱱᱟᱦᱟᱜ ᱯᱷᱳᱴᱳ ᱠᱚᱯᱮ ᱮᱰ ᱪᱟᱵᱟ ᱠᱮᱫ ᱠᱚᱣᱟ ᱵᱤᱴ ᱵᱟᱭ ᱵᱤᱴ, ᱛᱚ ᱱᱩᱠᱩ ᱯᱷᱳᱴᱳ ᱠᱚ ᱨᱮᱱᱟᱜ ᱟᱯᱮ ᱤᱯᱷᱮᱠᱴ ᱱᱟᱦᱟᱜ ᱯᱮ ᱟᱯᱞᱟᱭᱟ᱾ ᱛᱚ ᱤᱯᱷᱮᱠᱴ ᱟᱯᱞᱟᱭ ᱱᱟᱦᱟᱜ ᱵᱟᱯᱮ ᱴᱷᱤᱠᱟᱹᱭ ᱠᱷᱟᱱ, ᱤᱱᱟᱹᱠᱷᱟᱱ ᱫᱚ ᱪᱮᱫ ᱯᱮ ᱪᱤᱠᱟᱹᱭᱟ, ᱱᱚᱣᱟ ᱵᱷᱤᱰᱤᱭᱳ ᱠᱚᱱᱴᱤᱱᱤᱭᱩ ᱱᱟᱦᱟᱜ ᱧᱮᱞ ᱯᱮ᱾ ᱟᱨ ᱯᱟᱥᱣᱟᱨᱰ ᱱᱟᱦᱟᱜ ᱵᱷᱤᱰᱤᱭᱳ ᱨᱮᱜᱮ ᱯᱮ ᱧᱟᱢᱟ, ᱛᱚ ᱟᱯᱮ ᱯᱟᱥᱣᱟᱨᱰ ᱧᱟᱢ ᱞᱟᱹᱜᱤᱫ ᱦᱚᱸ ᱵᱷᱤᱰᱤᱭᱳ ᱠᱚᱱᱴᱤᱱᱤᱭᱩ ᱧᱮᱞ ᱯᱮ᱾ ᱛᱚ ᱱᱤᱛᱚᱜ ᱱᱚᱰᱮ ᱠᱷᱚᱱᱟᱜ ᱟᱯᱮ ᱤᱯᱷᱮᱠᱴ ᱟᱯᱞᱟᱭ ᱦᱩᱭᱩᱜᱼᱟ᱾ ᱛᱚ ᱤᱯᱷᱮᱠᱴ ᱟᱯᱞᱟᱭ ᱞᱟᱹᱜᱤᱫ ᱱᱚᱰᱮ ᱠᱷᱚᱱᱟᱜ ᱟᱯᱮ ᱵᱮᱠ ᱪᱟᱞᱟᱜ ᱯᱮ, ᱛᱟᱨᱯᱚᱨᱮ ᱥᱮᱠ ᱤᱯᱷᱮᱠᱴ ᱳᱯᱮᱱ ᱯᱮ᱾ ᱥᱮᱠ ᱤᱯᱷᱮᱠᱴ ᱳᱯᱮᱱ ᱠᱟᱛᱮ ᱟᱯᱮ ᱥᱴᱟᱨᱴᱤᱝ ᱨᱮᱫᱚ 3 ᱱᱚᱢᱵᱚᱨ ᱵᱟᱞᱟ ᱯᱷᱳᱴᱳ ᱦᱮᱱᱟᱭᱟ, 3 ᱱᱚᱢᱵᱚᱨ ᱵᱟᱞᱟ ᱯᱷᱳᱴᱳ ᱨᱮ ᱠᱞᱤᱠ ᱯᱮ᱾ ᱛᱟᱨᱯᱚᱨᱮ ᱤᱯᱷᱮᱠᱴ ᱨᱮ ᱠᱞᱤᱠ ᱯᱮ, ᱛᱷᱨᱤ ᱰᱚᱴ ᱨᱮ ᱠᱞᱤᱠ ᱠᱟᱛᱮ ᱱᱚᱰᱮ ᱠᱷᱚᱱᱟᱜ ᱠᱚᱯᱤ ᱤᱯᱷᱮᱠᱴ ᱴᱷᱮᱱ ᱠᱞᱤᱠ ᱯᱮ᱾ ᱚᱸᱰᱮ ᱠᱞᱤᱠ ᱠᱟᱛᱮ ᱱᱚᱰᱮ ᱠᱷᱚᱱᱟᱜ ᱫᱚ ᱟᱯᱮ ᱵᱮᱠ ᱪᱟᱞᱟᱜ ᱯᱮ ᱟᱨ ᱵᱩᱠᱢᱟᱨᱠ ᱯᱨᱤᱥᱮᱴ ᱳᱯᱮᱱ ᱯᱮ᱾ ᱛᱚ ᱵᱩᱠᱢᱟᱨᱠ ᱯᱨᱤᱥᱮᱴ ᱯᱮ ᱳᱯᱮᱱ ᱠᱮᱫ ᱠᱷᱟᱱ ᱛᱟᱨᱯᱚᱨᱮ ᱯᱩᱨᱟᱹ ᱞᱟᱛᱟᱨ ᱥᱞᱟᱭᱤᱰ ᱯᱮ, ᱱᱚᱰᱮ ᱚᱞ ᱟᱠᱟᱱᱟ 3 ᱱᱚᱢᱵᱚᱨ᱾ ᱛᱚ ᱱᱚᱣᱟ ᱪᱮᱛᱟᱱ ᱨᱮ ᱡᱟᱦᱟᱸᱭ ᱯᱷᱳᱴᱳ ᱱᱟᱦᱟᱜ ᱦᱮᱱᱟᱭᱟ, ᱛᱚ ᱩᱱᱤ ᱯᱷᱳᱴᱳ ᱨᱮ ᱠᱞᱤᱠ ᱯᱮ᱾ ᱯᱷᱳᱴᱳ ᱨᱮ ᱠᱞᱤᱠ ᱠᱟᱛᱮ ᱤᱯᱷᱮᱠᱴ ᱨᱮ ᱠᱞᱤᱠ ᱯᱮ, ᱛᱷᱨᱤ ᱰᱚᱴ ᱨᱮ ᱠᱞᱤᱠ ᱠᱟᱛᱮ ᱱᱚᱰᱮ ᱯᱮᱥᱴ ᱤᱯᱷᱮᱠᱴ ᱴᱷᱮᱱ ᱠᱞᱤᱠ ᱯᱮ᱾ ᱠᱞᱤᱠ ᱠᱮᱫ ᱯᱮ, ᱛᱟᱨᱯᱚᱨᱮ ᱟᱨ ᱞᱟᱛᱟᱨ ᱦᱤᱡᱩᱜ ᱯᱮ, ᱛᱟᱨᱯᱚᱨᱮ ᱱᱚᱰᱮ ᱟᱨᱦᱚᱸ ᱥᱞᱟᱭᱤᱰ ᱟᱹᱜᱩᱭ ᱯᱮ, ᱱᱚᱰᱮ ᱵᱟᱨᱭᱟ ᱵᱤᱴ ᱦᱮᱱᱟᱜᱼᱟ᱾ ᱛᱚ ᱵᱟᱨᱭᱟ ᱵᱤᱴ ᱨᱮ ᱱᱟᱦᱟᱜ ᱵᱟᱨᱭᱟ ᱯᱷᱳᱴᱳ ᱨᱮ ᱱᱟᱦᱟᱜ ᱤᱯᱷᱮᱠᱴ ᱟᱯᱞᱟᱭ ᱦᱩᱭᱩᱜᱼᱟ᱾ ᱛᱚ ᱚᱸᱰᱮ 3 ᱱᱚᱢᱵᱚᱨ ᱚᱞ ᱟᱠᱟᱱᱟ᱾ ᱛᱚ ᱱᱚᱣᱟ ᱪᱮᱛᱟᱱ ᱦᱤᱡᱩᱜ ᱯᱮ, ᱱᱚᱣᱟ ᱪᱮᱛᱟᱱ ᱨᱮ ᱡᱟᱦᱟᱸ ᱵᱟᱨᱭᱟ ᱯᱷᱳᱴᱳ ᱠᱤᱱ ᱛᱟᱦᱮᱱᱟ ᱩᱱᱠᱤᱱ ᱯᱷᱳᱴᱳ ᱨᱮ ᱠᱞᱤᱠ ᱯᱮ ᱱᱚᱝᱠᱟ, ᱟᱨ ᱤᱯᱷᱮᱠᱴ ᱨᱮ ᱠᱞᱤᱠ ᱯᱮ, ᱛᱷᱨᱤ ᱰᱚᱴ ᱨᱮ ᱠᱞᱤᱠ ᱠᱟᱛᱮ ᱚᱸᱰᱮ ᱯᱮᱥᱴ ᱤᱯᱷᱮᱠᱴ ᱴᱷᱮᱱ ᱠᱞᱤᱠ ᱯᱮ᱾ ᱚᱱᱠᱟ ᱜᱮ ᱟᱨ ᱢᱤᱫᱴᱮᱡ ᱡᱟᱦᱟᱸ ᱯᱷᱳᱴᱳ ᱦᱮᱱᱟᱜᱼᱟ ᱤᱱᱟᱹ ᱯᱷᱳᱴᱳ ᱨᱮᱦᱚᱸ ᱠᱞᱤᱠ ᱯᱮ, ᱤᱯᱷᱮᱠᱴ ᱨᱮ, ᱛᱷᱨᱤ ᱰᱚᱴ ᱨᱮ, ᱟᱨ ᱱᱚᱰᱮ ᱯᱮᱥᱴ ᱤᱯᱷᱮᱠᱴ ᱴᱷᱮᱱ ᱠᱞᱤᱠ ᱯᱮ᱾ ᱛᱚ ᱱᱩᱠᱤᱱ ᱵᱟᱨᱭᱟ ᱯᱷᱳᱴᱳ ᱨᱮ ᱟᱯᱮ ᱤᱯᱷᱮᱠᱴ ᱯᱮ ᱟᱯᱞᱟᱭ ᱠᱮᱫ ᱠᱷᱟᱱ, ᱛᱟᱨᱯᱚᱨᱮ ᱱᱟᱦᱟᱜ ᱱᱤᱛᱚᱜ ᱧᱮᱞ ᱯᱮ, ᱱᱚᱝᱠᱟ ᱜᱮ ᱟᱨᱦᱚᱸ ᱚᱞ ᱟᱠᱟᱱᱟ ᱱᱚᱰᱮ 3 ᱱᱚᱢᱵᱚᱨ, ᱛᱟᱨᱯᱚᱨᱮ ᱱᱚᱰᱮ ᱟᱨᱦᱚᱸ 3 ᱱᱚᱢᱵᱚᱨ ᱚᱞ ᱟᱠᱟᱱᱟ᱾ ᱛᱚ ᱱᱚᱣᱟ ᱪᱮᱛᱟᱱ ᱨᱮ ᱡᱟᱦᱟᱸ ᱯᱷᱳᱴᱳ ᱱᱟᱦᱟᱜ ᱠᱚ ᱛᱟᱦᱮᱱᱟ ᱩᱱᱠᱩ ᱯᱷᱳᱴᱳ ᱨᱮᱦᱚᱸ ᱱᱚᱝᱠᱟ ᱜᱮ ᱟᱯᱞᱟᱭ ᱯᱮ ᱱᱟᱦᱟᱜ᱾ ᱛᱚ ᱡᱟᱦᱟᱸ ᱛᱤᱱᱟᱹᱜ ᱱᱟᱦᱟᱜ ᱱᱚᱰᱮ ᱡᱟᱦᱟᱸ ᱡᱟᱭᱜᱟ ᱨᱮ 3 ᱱᱚᱢᱵᱚᱨ ᱚᱞ ᱟᱠᱟᱱᱟ ᱚᱱᱟ ᱪᱮᱛᱟᱱ ᱨᱮ ᱡᱟᱦᱟᱸ ᱯᱷᱳᱴᱳ ᱱᱟᱦᱟᱜ ᱠᱚ ᱛᱟᱦᱮᱱᱟ, ᱛᱚ ᱩᱱᱠᱩ ᱯᱷᱳᱴᱳ ᱨᱮ ᱱᱟᱦᱟᱜ ᱱᱚᱣᱟ ᱤᱯᱷᱮᱠᱴ ᱫᱚ ᱟᱯᱞᱟᱭ ᱯᱮ᱾ ᱛᱚ ᱱᱚᱣᱟ ᱤᱯᱷᱮᱠᱴ ᱯᱮ ᱟᱯᱞᱟᱭ ᱠᱮᱫ ᱠᱷᱟᱱ ᱛᱟᱨᱯᱚᱨ ᱱᱚᱛᱮ ᱨᱮ ᱱᱟᱦᱟᱜ ᱟᱨ ᱢᱤᱫᱴᱮᱡ 4 ᱱᱚᱢᱵᱚᱨ ᱟᱨ 5 ᱱᱚᱢᱵᱚᱨ ᱤᱯᱷᱮᱠᱴ ᱱᱟᱦᱟᱜ ᱟᱯᱞᱟᱭ ᱨᱮᱱᱟᱜ ᱦᱮᱱᱟᱜᱼᱟ᱾ ᱛᱚ ᱤᱱᱟᱹ ᱠᱷᱟᱱ ᱟᱯᱮ ᱵᱮᱠ ᱪᱟᱞᱟᱜ ᱯᱮ, ᱱᱚᱰᱮ ᱠᱷᱚᱱᱟᱜ ᱥᱮᱠ ᱤᱯᱷᱮᱠᱴ ᱳᱯᱮᱱ ᱯᱮ᱾ ᱟᱨ ᱥᱮᱠ ᱤᱯᱷᱮᱠᱴ ᱳᱯᱮᱱ ᱠᱟᱛᱮ ᱯᱮ ᱥᱴᱟᱨᱴᱤᱝ ᱨᱮ 4 ᱱᱚᱢᱵᱚᱨ ᱵᱟᱞᱟ ᱯᱷᱳᱴᱳ ᱨᱮ ᱠᱞᱤᱠ ᱯᱮ, ᱤᱯᱷᱮᱠᱴ ᱨᱮ ᱠᱞᱤᱠ ᱯᱮ, ᱛᱷᱨᱤ ᱰᱚᱴ ᱨᱮ ᱠᱞᱤᱠ ᱠᱟᱛᱮ ᱱᱚᱰᱮ ᱠᱚᱯᱤ ᱯᱮ᱾ ᱠᱚᱯᱤ ᱠᱮᱫ ᱠᱷᱟᱱ ᱯᱮ ᱱᱚᱰᱮ ᱠᱷᱚᱱᱟᱜ ᱛᱟᱭᱚᱢ ᱵᱮᱠ ᱪᱟᱞᱟᱜ ᱯᱮ ᱟᱨ ᱵᱩᱠᱢᱟᱨᱠ ᱯᱨᱤᱥᱮᱴ ᱳᱯᱮᱱ ᱯᱮ᱾ ᱛᱚ ᱵᱩᱠᱢᱟᱨᱠ ᱯᱨᱤᱥᱮᱴ ᱳᱯᱮᱱ ᱠᱟᱛᱮ ᱟᱯᱮ ᱱᱚᱛᱮ ᱥᱞᱟᱭᱤᱰ ᱤᱫᱤ ᱯᱮ, ᱱᱚᱛᱮ ᱯᱮ ᱥᱞᱟᱭᱤᱰ ᱟᱹᱜᱩ ᱠᱮᱫ ᱠᱷᱟᱱ ᱱᱚᱰᱮ ᱱᱟᱦᱟᱜ ᱟᱯᱮ ᱦᱤᱡᱩᱜ ᱯᱮ ᱱᱚᱜᱼᱚ ᱱᱚᱣᱟ ᱡᱟᱦᱟᱸ ᱨᱮ 4 ᱱᱚᱢᱵᱚᱨ ᱚᱞ ᱟᱠᱟᱱᱟ, ᱱᱚᱰᱮ ᱞᱟᱛᱟᱨ ᱨᱮ ᱱᱟᱦᱟᱜ, ᱞᱟᱛᱟᱨ ᱨᱮ ᱥᱞᱟᱭᱤᱰ ᱯᱮ, ᱱᱚᱰᱮ 4 ᱱᱚᱢᱵᱚᱨ ᱚᱞ ᱟᱠᱟᱱᱟ᱾ ᱛᱚ ᱱᱚᱰᱮ ᱵᱟᱨᱭᱟ ᱯᱷᱳᱴᱳ ᱱᱟᱦᱟᱜ ᱦᱮᱱᱟᱜ ᱠᱤᱱᱟ᱾ ᱛᱚ ᱟᱯᱮ ᱪᱮᱛᱟᱱ ᱦᱤᱡᱩᱜ ᱯᱮ ᱟᱨ ᱱᱚᱰᱮ ᱡᱟᱦᱟᱸ ᱵᱟᱨᱭᱟ ᱯᱷᱳᱴᱳ ᱦᱮᱱᱟᱜ ᱠᱤᱱᱟ ᱩᱱᱠᱤᱱ ᱞᱮᱭᱟᱨ ᱨᱮ ᱠᱞᱤᱠ ᱯᱮ ᱟᱨ ᱤᱯᱷᱮᱠᱴ ᱨᱮ ᱠᱞᱤᱠ ᱯᱮ, ᱛᱷᱨᱤ ᱰᱚᱴ ᱨᱮ ᱠᱞᱤᱠ ᱠᱟᱛᱮ ᱱᱚᱰᱮ ᱯᱮᱥᱴ ᱤᱯᱷᱮᱠᱴ ᱴᱷᱮᱱ ᱠᱞᱤᱠ ᱯᱮ᱾ ᱚᱱᱠᱟ ᱜᱮ ᱟᱨ ᱢᱤᱫᱴᱮᱱ ᱯᱷᱳᱴᱳ ᱨᱮᱦᱚᱸ ᱠᱞᱤᱠ ᱯᱮ, ᱤᱯᱷᱮᱠᱴ ᱨᱮ, ᱛᱷᱨᱤ ᱰᱚᱴ ᱨᱮ ᱟᱨ ᱯᱮᱥᱴ ᱤᱯᱷᱮᱠᱴ ᱴᱷᱮᱱ ᱠᱞᱤᱠ ᱦᱩᱭᱩᱜᱼᱟ᱾ ᱛᱚ ᱟᱨ ᱢᱤᱫᱴᱮᱱ ᱱᱚᱰᱮ ᱦᱮᱱᱟᱜᱼᱟ, ᱱᱚᱰᱮ 4 ᱱᱚᱢᱵᱚᱨ ᱯᱷᱳᱴᱳ ᱦᱮᱱᱟᱭᱟ᱾ ᱛᱚ ᱩᱱᱤ ᱯᱷᱳᱴᱳ ᱨᱮᱦᱚᱸ ᱮᱰ ᱞᱟᱹᱜᱤᱫ ᱟᱯᱮ ᱱᱚᱣᱟ ᱞᱮᱭᱟᱨ ᱨᱮ ᱠᱞᱤᱠ ᱯᱮ, ᱤᱯᱷᱮᱠᱴ ᱨᱮ ᱛᱷᱨᱤ ᱰᱚᱴ ᱨᱮ ᱠᱞᱤᱠ ᱠᱟᱛᱮ ᱯᱮᱥᱴ ᱤᱯᱷᱮᱠᱴ ᱴᱷᱮᱱ ᱠᱞᱤᱠ ᱦᱩᱭᱩᱜᱼᱟ᱾ ᱛᱟᱭᱚᱢ ᱱᱚᱰᱮ ᱠᱷᱚᱱᱟᱜ ᱵᱮᱠ ᱪᱟᱞᱟᱜ ᱯᱮ ᱟᱨ ᱵᱩᱠᱢᱟᱨᱠ ᱯᱨᱤᱥᱮᱴ ᱳᱯᱮᱱ ᱯᱮ᱾ ᱳᱯᱮᱱ ᱞᱮᱠᱷᱟᱱ ᱯᱮ ᱱᱤᱛᱚᱜ ᱱᱚᱰᱮ 6 ᱱᱚᱢᱵᱚᱨ ᱡᱟᱦᱟᱸ ᱯᱷᱳᱴᱳ ᱦᱮᱱᱟᱭᱟ, ᱛᱚ ᱩᱱᱤ 6 ᱱᱚᱢᱵᱚᱨ ᱵᱟᱞᱟ ᱯᱷᱳᱴᱳ ᱨᱮ ᱠᱞᱤᱠ ᱯᱮ᱾ 6 ᱱᱚᱢᱵᱚᱨ ᱵᱟᱞᱟ ᱯᱷᱳᱴᱳ ᱨᱮ ᱠᱞᱤᱠ ᱠᱟᱛᱮ ᱤᱯᱷᱮᱠᱴ ᱨᱮ ᱛᱷᱨᱤ ᱰᱚᱴ ᱨᱮ ᱠᱞᱤᱠ ᱠᱟᱛᱮ ᱱᱚᱣᱟ ᱠᱚᱯᱤ ᱯᱮ, ᱱᱚᱣᱟ ᱤᱯᱷᱮᱠᱴ ᱦᱚᱸ ᱠᱚᱯᱤ ᱠᱮᱫ ᱠᱷᱟᱱ ᱯᱮ, ᱛᱟᱨᱯᱚᱨ ᱚᱱᱟ ᱪᱮᱛᱟᱱ ᱨᱮ ᱡᱟᱦᱟᱸ ᱢᱤᱫᱴᱮᱱ ᱞᱮᱭᱟᱨ ᱦᱮᱱᱟᱜᱼᱟ, ᱚᱱᱟ ᱞᱮᱭᱟᱨ ᱨᱮ ᱠᱞᱤᱠ ᱯᱮ ᱟᱨ ᱱᱩᱭ ᱯᱞᱟᱥ ᱨᱮ ᱠᱞᱤᱠ ᱯᱮ᱾ ᱱᱩᱭ ᱯᱞᱟᱥ ᱨᱮ ᱠᱞᱤᱠ ᱠᱟᱛᱮ ᱚᱸᱰᱮ ᱠᱚᱯᱤ ᱞᱮᱭᱟᱨ ᱯᱮ, ᱱᱚᱣᱟ ᱫᱚ ᱠᱚᱯᱤ ᱞᱮᱭᱟᱨ ᱴᱷᱮᱱ ᱠᱞᱤᱠ ᱠᱟᱛᱮ ᱚᱸᱰᱮ ᱠᱚᱯᱤ ᱞᱮᱭᱟᱨ ᱴᱷᱮᱱ ᱠᱞᱤᱠ ᱠᱟᱛᱮ ᱠᱚᱯᱤ ᱞᱮᱭᱟᱨ ᱯᱮ᱾ ᱛᱟᱨᱯᱚᱨ ᱱᱚᱰᱮ ᱠᱷᱚᱱᱟᱜ ᱵᱮᱠ ᱪᱟᱞᱟᱣ ᱠᱟᱛᱮ ᱟᱯᱮ ᱵᱩᱠᱢᱟᱨᱠ ᱯᱨᱤᱥᱮᱴ ᱳᱯᱮᱱ ᱯᱮ᱾ ᱛᱚ ᱵᱩᱠᱢᱟᱨᱠ ᱯᱨᱤᱥᱮᱴ ᱯᱮ ᱳᱯᱮᱱ ᱠᱮᱫ ᱠᱷᱟᱱ ᱛᱟᱨᱯᱚᱨ ᱱᱚᱰᱮ ᱦᱤᱡᱩᱜ ᱯᱮ, ᱡᱟᱦᱟᱸ ᱨᱮ ᱱᱟᱦᱟᱜ ᱟᱯᱮᱭᱟᱜ ᱚᱞ ᱟᱠᱟᱱᱟ 5 ᱱᱚᱢᱵᱚᱨ ᱤᱯᱷᱮᱠᱴ, ᱡᱟᱦᱟᱸ ᱨᱮ ᱚᱞ ᱟᱠᱟᱱᱟ ᱱᱟᱦᱟᱜ ᱞᱟᱛᱟᱨ ᱥᱞᱟᱭᱤᱰ ᱟᱹᱜᱩᱭ ᱯᱮ᱾ ᱞᱟᱛᱟᱨ ᱡᱟᱦᱟᱸ ᱨᱮ ᱱᱟᱦᱟᱜ ᱚᱞ ᱟᱠᱟᱱᱟ 5 ᱱᱚᱢᱵᱚᱨ, ᱛᱚ ᱱᱚᱰᱮ ᱚᱞ ᱟᱠᱟᱱᱟ 5 ᱱᱚᱢᱵᱚᱨ, ᱛᱚ ᱱᱩᱭ ᱪᱮᱛᱟᱱ ᱨᱮ ᱡᱟᱦᱟᱸᱭ ᱯᱷᱳᱴᱳ ᱦᱮᱱᱟᱭᱟ ᱩᱱᱤ ᱯᱷᱳᱴᱳ ᱴᱷᱮᱱ ᱦᱤᱡᱩᱜ ᱯᱮ᱾ ᱛᱟᱨᱯᱚᱨᱮ ᱩᱱᱤ ᱯᱷᱳᱴᱳ ᱨᱮ ᱠᱞᱤᱠ ᱯᱮ ᱢᱟᱲᱟᱝ, ᱛᱟᱨᱯᱚᱨᱮ ᱤᱯᱷᱮᱠᱴ ᱨᱮ ᱠᱞᱤᱠ ᱯᱮ, ᱛᱷᱨᱤ ᱰᱚᱴ ᱨᱮ ᱠᱞᱤᱠ ᱠᱟᱛᱮ ᱯᱮᱥᱴ ᱤᱯᱷᱮᱠᱴ ᱴᱷᱮᱱ ᱠᱞᱤᱠ ᱯᱮ᱾ ᱠᱞᱤᱠ ᱠᱮᱫ ᱠᱷᱟᱱ ᱯᱮ ᱛᱟᱨᱯᱚᱨᱮ ᱱᱩᱭ ᱯᱷᱳᱴᱳ ᱪᱮᱛᱟᱱ ᱨᱮ ᱱᱟᱦᱟᱜ ᱱᱚᱣᱟ ᱞᱮᱭᱟᱨ ᱮᱰ ᱦᱩᱭᱩᱜᱼᱟ, ᱡᱟᱦᱟᱸ ᱵᱚᱱ ᱠᱚᱯᱤ ᱟᱠᱟᱫ, ᱛᱚ ᱚᱱᱟ ᱮᱰ ᱞᱟᱹᱜᱤᱫ ᱱᱚᱣᱟ ᱯᱞᱟᱥ ᱨᱮ ᱠᱞᱤᱠ ᱯᱮ, ᱚᱸᱰᱮ ᱯᱮᱥᱴ ᱞᱮᱭᱟᱨ ᱴᱷᱮᱱ ᱠᱞᱤᱠ ᱯᱮ᱾ ᱛᱟᱨᱯᱚᱨ ᱱᱚᱰᱮ ᱠᱷᱚᱱᱟᱜ ᱱᱚᱰᱮ ᱫᱷᱟᱹᱨᱤᱡ ᱜᱮ ᱟᱯᱮ ᱱᱟᱦᱟᱜ ᱱᱚᱣᱟ ᱞᱮᱭᱟᱨ ᱱᱟᱦᱟᱜ ᱮᱰ ᱯᱮ᱾ ᱛᱚ ᱮᱰ ᱠᱮᱫ ᱯᱮ, ᱛᱟᱨᱯᱚᱨ ᱱᱚᱰᱮ ᱦᱚᱸ ᱱᱟᱦᱟᱜ ᱡᱟᱦᱟᱸ ᱚᱞ ᱟᱠᱟᱱᱟ, ᱱᱚᱰᱮ ᱦᱚᱸ ᱱᱟᱦᱟᱜ ᱡᱟᱦᱟᱸ ᱦᱮᱱᱟᱭᱟ ᱱᱩᱭ ᱦᱚᱸ 5 ᱱᱚᱢᱵᱚᱨ ᱤᱯᱷᱮᱠᱴ, ᱛᱚ ᱮᱰ ᱦᱩᱭᱩᱜᱼᱟ ᱱᱩᱭ ᱴᱷᱮᱱ᱾ ᱯᱷᱳᱴᱳ ᱞᱮᱭᱟᱨ ᱨᱮ ᱠᱞᱤᱠ ᱯᱮ, ᱤᱯᱷᱮᱠᱴ ᱨᱮ ᱛᱷᱨᱤ ᱰᱚᱴ ᱨᱮ ᱠᱞᱤᱠ ᱠᱟᱛᱮ ᱯᱮᱥᱴ ᱤᱯᱷᱮᱠᱴ ᱴᱷᱮᱱ ᱠᱞᱤᱠ ᱯᱮ, ᱟᱨ ᱡᱟᱦᱟᱸ ᱵᱚᱱ ᱠᱚᱯᱤ ᱟᱠᱟᱫ ᱚᱱᱟ ᱦᱚᱸ ᱯᱮᱥᱴ ᱯᱮ ᱱᱚᱰᱮ᱾ ᱛᱚ ᱱᱩᱭ ᱯᱞᱟᱥ ᱨᱮ ᱠᱞᱤᱠ ᱯᱮ ᱟᱨ ᱱᱚᱰᱮ ᱯᱮᱥᱴ ᱞᱮᱭᱟᱨ ᱴᱷᱮᱱ ᱠᱞᱤᱠ ᱯᱮ᱾ ᱟᱨ ᱱᱟᱛᱮ ᱡᱩᱫᱤ ᱰᱷᱮᱨᱚᱜ ᱠᱟᱱᱟ ᱮᱸᱰᱮᱠᱷᱟᱱ ᱱᱩᱭ ᱵᱤᱴ ᱦᱤᱡᱩᱜ ᱯᱮ ᱥᱮᱠᱮᱱᱰ ᱵᱤᱴ ᱫᱷᱟᱹᱨᱤᱡ, ᱛᱟᱨᱯᱚᱨ ᱱᱚᱣᱟ ᱞᱮᱭᱟᱨ ᱨᱮ ᱠᱞᱤᱠ ᱯᱮ, ᱞᱮᱭᱟᱨ ᱨᱮ ᱠᱞᱤᱠ ᱠᱟᱛᱮ ᱱᱩᱭ ᱥᱯᱤᱰ ᱚᱯᱥᱚᱱ ᱨᱮ ᱠᱞᱤᱠ ᱯᱮ, ᱥᱯᱤᱰ ᱚᱯᱥᱚᱱ ᱨᱮ ᱠᱞᱤᱠ ᱠᱟᱛᱮ ᱱᱩᱭ ᱚᱯᱥᱚᱱ ᱨᱮ ᱠᱞᱤᱠ ᱯᱮ, ᱱᱚᱰᱮ ᱫᱷᱟᱹᱨᱤᱡ ᱱᱟᱦᱟᱜ ᱮᱰᱚᱜᱼᱟ᱾ ᱛᱚ ᱱᱤᱱᱟᱹᱜ ᱦᱩᱭᱱᱟ᱾ ᱛᱟᱨᱯᱚᱨ ᱱᱚᱛᱮ ᱨᱮ ᱱᱟᱦᱟᱜ ᱟᱨᱦᱚᱸ ᱢᱩᱪᱟᱹᱫ ᱥᱮᱫ ᱨᱮ ᱡᱟᱦᱟᱸ ᱱᱟᱦᱟᱜ ᱦᱮᱱᱟᱜᱼᱟ ᱱᱚᱰᱮ 4 ᱱᱚᱢᱵᱚᱨ ᱟᱨ 5 ᱱᱚᱢᱵᱚᱨ ᱤᱯᱷᱮᱠᱴ ᱮᱰ ᱞᱟᱹᱜᱤᱫ, ᱛᱚ ᱱᱚᱰᱮ ᱱᱟᱦᱟᱜ ᱟᱯᱮ ᱚᱱᱟ ᱞᱮᱠᱟ ᱜᱮ ᱯᱨᱚᱥᱮᱥ ᱠᱟᱛᱮ ᱮᱰ ᱯᱮ ᱱᱟᱦᱟᱜ᱾ ᱛᱚ ᱚᱱᱠᱟ ᱯᱮ ᱮᱰ ᱦᱩᱭ ᱠᱮᱫ ᱠᱷᱟᱱ ᱛᱟᱨᱯᱚᱨᱮ ᱟᱯᱮ ᱵᱮᱠ ᱪᱟᱞᱟᱜ ᱯᱮ, ᱥᱮᱠ ᱤᱯᱷᱮᱠᱴ ᱳᱯᱮᱱ ᱯᱮ᱾ ᱛᱚ ᱱᱤᱛᱚᱜ ᱧᱮᱞ ᱯᱮ ᱚᱸᱰᱮ ᱠᱷᱚᱱᱟᱜ 3 ᱱᱚᱢᱵᱚᱨ, 4 ᱱᱚᱢᱵᱚᱨ, 5 ᱱᱚᱢᱵᱚᱨ ᱤᱯᱷᱮᱠᱴ ᱱᱟᱦᱟᱜ ᱠᱚᱢᱯᱞᱤᱴ ᱮᱱᱟ ᱟᱯᱞᱟᱭ ᱫᱚ᱾ ᱛᱟᱨᱯᱚᱨᱮ ᱱᱤᱛᱚᱜ 1 ᱱᱚᱢᱵᱚᱨ ᱟᱨ 2 ᱱᱚᱢᱵᱚᱨ ᱤᱯᱷᱮᱠᱴ ᱟᱯᱞᱟᱭ ᱞᱟᱹᱜᱤᱫ ᱥᱟᱨᱮᱡ ᱟᱠᱟᱱᱟ᱾ ᱛᱚ ᱤᱱᱟᱹ ᱠᱷᱟᱱ ᱫᱚ ᱟᱯᱮ ᱪᱮᱫ ᱯᱮ ᱪᱤᱠᱟᱹᱭᱟ? ᱱᱚᱰᱮ ᱧᱮᱞ ᱯᱮ, ᱡᱟᱦᱟᱸ ᱱᱟᱦᱟᱜ ᱦᱮᱱᱟᱜ ᱠᱚᱣᱟ ᱯᱷᱳᱴᱳ ᱠᱚ, ᱛᱚ ᱩᱱᱠᱩ ᱯᱷᱳᱴᱳ ᱠᱚᱨᱮ ᱟᱯᱮ ᱤᱯᱷᱮᱠᱴ ᱟᱯᱞᱟᱭ ᱞᱟᱹᱜᱤᱫ ᱛᱮ, ᱛᱟᱨᱯᱚᱨᱮ ᱱᱤᱛᱚᱜ ᱱᱚᱰᱮ ᱥᱮᱠᱮᱱᱰ ᱱᱚᱢᱵᱚᱨ ᱵᱟᱞᱟ ᱯᱷᱳᱴᱳ ᱨᱮ ᱠᱞᱤᱠ ᱯᱮ ᱢᱟᱲᱟᱝ᱾ ᱥᱮᱠᱮᱱᱰ ᱱᱚᱢᱵᱚᱨ ᱵᱟᱞᱟ ᱯᱷᱳᱴᱳ ᱨᱮᱯᱮ ᱠᱞᱤᱠ ᱠᱮᱫ ᱠᱷᱟᱱ, ᱛᱟᱨᱯᱚᱨᱮ ᱱᱤᱛᱚᱜ ᱧᱮᱞ ᱯᱮ, ᱥᱮᱠᱮᱱᱰ ᱱᱚᱢᱵᱚᱨ ᱵᱟᱞᱟ ᱯᱷᱳᱴᱳ ᱫᱚ ᱱᱟᱦᱟᱜ ᱟᱯᱮ ᱮᱰ ᱞᱟᱹᱜᱤᱫ ᱛᱮ ᱟᱯᱮ ᱱᱚᱰᱮ ᱠᱷᱚᱱᱟᱜ ᱯᱷᱟᱥᱴ ᱚᱱᱟ ᱤᱯᱷᱮᱠᱴ ᱨᱮ ᱠᱞᱤᱠ ᱯᱮ, ᱛᱷᱨᱤ ᱰᱚᱴ ᱨᱮ ᱠᱞᱤᱠ ᱠᱟᱛᱮ ᱚᱸᱰᱮ ᱠᱚᱯᱤ ᱯᱮ, ᱠᱚᱯᱤ ᱠᱮᱫ ᱯᱮ᱾ ᱛᱟᱭᱚᱢ ᱱᱚᱰᱮ ᱠᱷᱚᱱᱟᱜ ᱵᱮᱠ ᱪᱟᱞᱟᱜ ᱯᱮ, ᱵᱮᱠ ᱪᱟᱞᱟᱣ ᱠᱟᱛᱮ ᱵᱩᱠᱢᱟᱨᱠ ᱯᱨᱤᱥᱮᱴ ᱳᱯᱮᱱ ᱯᱮ᱾ ᱵᱩᱠᱢᱟᱨᱠ ᱯᱨᱤᱥᱮᱴ ᱯᱮ ᱳᱯᱮᱱ ᱠᱮᱫ ᱠᱷᱟᱱ ᱥᱮᱠᱮᱱᱰ ᱱᱚᱢᱵᱚᱨ ᱵᱟᱞᱟ ᱤᱯᱷᱮᱠᱴ ᱫᱚ ᱱᱟᱦᱟᱜ ᱱᱚᱝᱠᱟ ᱟᱯᱞᱟᱭ ᱯᱮ᱾ ᱥᱮᱠᱮᱱᱰ ᱱᱚᱢᱵᱚᱨ ᱤᱯᱷᱮᱠᱴ ᱚᱠᱟ ᱨᱮᱯᱮ ᱟᱯᱞᱟᱭᱟ? ᱛᱚ ᱱᱤᱛᱚᱜ ᱧᱮᱞ ᱯᱮ, ᱱᱚᱰᱮ ᱱᱟᱦᱟᱜ ᱜᱨᱩᱯ ᱨᱮ ᱦᱮᱱᱟᱜ ᱠᱚᱣᱟ ᱟᱹᱰᱤ ᱰᱷᱮᱨ ᱯᱷᱳᱴᱳ, ᱱᱚᱰᱮ ᱦᱮᱱᱟᱜ ᱠᱚᱣᱟ 1, 2, 3, 4, 5, 6, 7, ᱥᱟᱛᱴᱤ ᱠᱷᱚᱱᱟᱜ ᱟᱴᱴᱤ ᱵᱷᱤᱛᱤᱨ ᱨᱮ ᱱᱟᱦᱟᱜ ᱜᱨᱩᱯ ᱯᱷᱳᱴᱳ ᱠᱚ ᱛᱟᱦᱮᱱᱟ᱾ ᱛᱚ ᱚᱱᱟ ᱥᱟᱛᱴᱤ ᱠᱷᱚᱱᱟᱜ ᱟᱴᱴᱤ ᱵᱷᱤᱛᱤᱨ ᱨᱮ ᱡᱟᱦᱟᱸ ᱜᱨᱩᱯ ᱯᱷᱳᱴᱳ ᱠᱚ ᱛᱟᱦᱮᱱᱟ, ᱩᱱᱠᱩ ᱜᱨᱩᱯ ᱯᱷᱳᱴᱳ ᱨᱮᱫᱚ ᱟᱯᱮ ᱱᱚᱣᱟ ᱥᱮᱠᱮᱱᱰ ᱱᱚᱢᱵᱚᱨ ᱵᱟᱞᱟ ᱤᱯᱷᱮᱠᱴ ᱟᱯᱞᱟᱭ ᱯᱮ᱾ ᱟᱨ ᱧᱮᱞ ᱯᱮ ᱱᱟᱦᱟᱜ ᱱᱚᱰᱮ ᱦᱮᱱᱟᱜ ᱠᱚᱣᱟ ᱪᱟᱨᱴᱤ ᱜᱨᱩᱯ ᱯᱷᱳᱴᱳ, ᱟᱨ ᱪᱟᱨᱴᱤ ᱠᱟᱛᱮ ᱱᱟᱦᱟᱜ ᱡᱟᱦᱟᱸ ᱜᱨᱩᱯ ᱯᱷᱳᱴᱳ ᱠᱚ ᱛᱟᱦᱮᱱᱟ, ᱩᱱᱠᱩ ᱨᱮᱫᱚ ᱟᱯᱮ ᱯᱷᱟᱥᱴ ᱱᱚᱢᱵᱚᱨ ᱵᱟᱞᱟ ᱤᱯᱷᱮᱠᱴ ᱱᱟᱦᱟᱜ ᱟᱯᱞᱟᱭ ᱯᱮ᱾ ᱛᱚ ᱱᱤᱛᱚᱜ ᱟᱯᱮ ᱥᱮᱠᱮᱱᱰ ᱱᱚᱢᱵᱚᱨ ᱵᱟᱞᱟ ᱤᱯᱷᱮᱠᱴ ᱟᱯᱞᱟᱭ ᱞᱟᱹᱜᱤᱫ ᱛᱮ ᱟᱯᱮ ᱱᱚᱣᱟ ᱡᱟᱦᱟᱸ ᱥᱟᱛᱴᱤ ᱟᱴᱴᱤ ᱜᱨᱩᱯ ᱯᱷᱳᱴᱳ ᱦᱮᱱᱟᱜ ᱠᱚᱣᱟ, ᱛᱚ ᱩᱱᱠᱩ ᱜᱨᱩᱯ ᱯᱷᱳᱴᱳ ᱨᱮ ᱡᱟᱦᱟᱸ, ᱩᱱᱠᱩ ᱜᱨᱩᱯ ᱨᱮ ᱡᱟᱦᱟᱸ ᱛᱤᱱᱟᱹᱜ ᱯᱷᱳᱴᱳ ᱦᱮᱱᱟᱜ ᱠᱚᱣᱟ, ᱛᱚ ᱩᱱᱠᱩ ᱡᱚᱛᱚ ᱯᱷᱳᱴᱳ ᱨᱮ ᱱᱚᱝᱠᱟ ᱠᱞᱤᱠ ᱯᱮ, ᱤᱯᱷᱮᱠᱴ ᱨᱮ ᱠᱞᱤᱠ ᱯᱮ, ᱛᱷᱨᱤ ᱰᱚᱴ ᱨᱮ ᱠᱞᱤᱠ ᱠᱟᱛᱮ ᱱᱚᱰᱮ ᱯᱮᱥᱴ ᱤᱯᱷᱮᱠᱴ ᱴᱷᱮᱱ ᱠᱞᱤᱠ ᱯᱮ᱾ ᱚᱱᱠᱟᱜᱮ ᱮᱴᱟᱜ ᱯᱷᱳᱴᱳ ᱟᱨᱦᱚᱸ ᱡᱟᱦᱟᱸ ᱦᱮᱱᱟᱜ ᱠᱚᱣᱟ, ᱩᱱᱠᱩ ᱯᱷᱳᱴᱳ ᱨᱮ ᱠᱞᱤᱠ ᱯᱮ, ᱤᱯᱷᱮᱠᱴ ᱨᱮ, ᱛᱷᱨᱤ ᱰᱚᱴ ᱨᱮ, ᱚᱸᱰᱮ ᱯᱮᱥᱴ ᱤᱯᱷᱮᱠᱴ ᱴᱷᱮᱱ ᱠᱞᱤᱠ ᱯᱮ᱾ ᱮᱴᱟᱜ ᱯᱷᱳᱴᱳ ᱨᱮ ᱟᱨᱦᱚᱸ ᱤᱯᱷᱮᱠᱴ ᱨᱮ, ᱛᱷᱨᱤ ᱰᱚᱴ ᱨᱮ ᱠᱞᱤᱠ ᱠᱟᱛᱮ ᱱᱚᱝᱠᱟ ᱜᱮ ᱯᱮᱥᱴ ᱤᱯᱷᱮᱠᱴ ᱴᱷᱮᱱ ᱠᱞᱤᱠ ᱯᱮ᱾ ᱛᱚ ᱱᱩᱠᱩ ᱯᱮᱭᱟ ᱯᱷᱳᱴᱳ ᱨᱮ ᱱᱟᱦᱟᱜ ᱱᱚᱰᱮ ᱞᱤᱧ ᱮᱰ ᱠᱮᱜᱼᱟ᱾ ᱛᱚ ᱟᱨ ᱱᱩᱠᱩ ᱱᱟᱦᱟᱜ ᱡᱟᱦᱟᱸ ᱯᱷᱳᱴᱳ ᱠᱚ ᱥᱟᱨᱮᱡ ᱮᱱᱟ, ᱛᱚ ᱱᱩᱠᱩ ᱯᱷᱳᱴᱳ ᱨᱮ ᱱᱟᱦᱟᱜ ᱟᱯᱮ ᱱᱚᱣᱟ ᱥᱮᱢ ᱯᱨᱚᱥᱮᱥ ᱠᱟᱛᱮ ᱜᱮ ᱱᱟᱦᱟᱜ ᱮᱰ ᱯᱮ᱾ ᱮᱰ ᱠᱟᱛᱮ ᱟᱯᱮ ᱱᱤᱛᱚᱜ ᱧᱮᱞ ᱯᱮ ᱱᱚᱰᱮ ᱪᱟᱨᱴᱤ ᱜᱨᱩᱯ ᱯᱷᱳᱴᱳ ᱦᱮᱱᱟᱜ ᱠᱚᱣᱟ᱾ ᱛᱚ ᱱᱩᱠᱩ ᱨᱮ ᱮᱰ ᱞᱟᱹᱜᱤᱫ ᱛᱮ ᱟᱯᱮ ᱵᱮᱠ ᱪᱟᱞᱟᱜ ᱯᱮ, ᱥᱮᱠ ᱤᱯᱷᱮᱠᱴ ᱳᱯᱮᱱ ᱯᱮ᱾ ᱟᱨ ᱱᱤᱛᱚᱜ ᱟᱵᱚᱣᱟᱜ ᱥᱟᱨᱮᱡ ᱟᱠᱟᱱᱟ ᱯᱷᱟᱥᱴ ᱱᱚᱢᱵᱚᱨ ᱤᱯᱷᱮᱠᱴ᱾ ᱛᱚ ᱩᱱᱤ ᱯᱷᱟᱥᱴ ᱱᱚᱢᱵᱚᱨ ᱵᱟᱞᱟ ᱯᱷᱳᱴᱳ ᱨᱮ ᱠᱞᱤᱠ ᱯᱮ, ᱤᱯᱷᱮᱠᱴ ᱨᱮ ᱠᱞᱤᱠ ᱯᱮ, ᱛᱷᱨᱤ ᱰᱚᱴ ᱨᱮ ᱠᱞᱤᱠ ᱠᱟᱛᱮ ᱱᱚᱰᱮ ᱠᱚᱯᱤ ᱤᱯᱷᱮᱠᱴ ᱴᱷᱮᱱ ᱠᱞᱤᱠ ᱯᱮ᱾ ᱟᱨ ᱱᱚᱰᱮ ᱠᱷᱚᱱ ᱟᱯᱮ ᱵᱮᱠ ᱪᱟᱞᱟᱜ ᱯᱮ᱾ ᱛᱚ ᱵᱩᱠᱢᱟᱨᱠ ᱯᱨᱤᱥᱮᱴ ᱳᱯᱮᱱ ᱯᱮ, ᱵᱩᱠᱢᱟᱨᱠ ᱯᱨᱤᱥᱮᱴ ᱯᱮ ᱳᱯᱮᱱ ᱠᱮᱫ ᱠᱷᱟᱱ ᱛᱟᱨᱯᱚᱨᱮ ᱱᱤᱛᱚᱜ ᱟᱯᱮ ᱧᱮᱞ ᱯᱮ ᱱᱚᱰᱮ ᱡᱟᱦᱟᱸ ᱪᱟᱨᱴᱤ ᱱᱟᱦᱟᱜ ᱜᱨᱩᱯ ᱯᱷᱳᱴᱳ ᱦᱮᱱᱟᱜ ᱠᱚᱣᱟ, ᱛᱚ ᱜᱨᱩᱯ ᱨᱮ ᱱᱟᱦᱟᱜ ᱪᱟᱨᱴᱤ ᱯᱷᱳᱴᱳ ᱠᱚ ᱛᱟᱦᱮᱱᱟ᱾ ᱛᱚ ᱱᱚᱰᱮ ᱪᱟᱨᱴᱤ ᱦᱮᱱᱟᱜ ᱠᱚᱣᱟ, 1, 2, 3, 4᱾ ᱛᱚ ᱟᱯᱮ ᱱᱩᱠᱩ ᱡᱟᱦᱟᱸ ᱪᱟᱨᱴᱤ ᱯᱷᱳᱴᱳ ᱦᱮᱱᱟᱜ ᱠᱚᱣᱟ, ᱛᱚ ᱱᱩᱠᱩ ᱡᱚᱛᱚ ᱪᱟᱨᱴᱤ ᱯᱷᱳᱴᱳ ᱨᱮ ᱠᱞᱤᱠ ᱯᱮ ᱱᱚᱝᱠᱟ, ᱟᱨ ᱤᱯᱷᱮᱠᱴ ᱨᱮ ᱠᱞᱤᱠ ᱯᱮ, ᱛᱷᱨᱤ ᱰᱚᱴ ᱨᱮ ᱠᱞᱤᱠ ᱠᱟᱛᱮ ᱚᱸᱰᱮ ᱯᱮᱥᱴ ᱤᱯᱷᱮᱠᱴ ᱨᱮ ᱠᱞᱤᱠ ᱯᱮ᱾ ᱟᱨ ᱚᱱᱟ ᱞᱮᱠᱟᱜᱮ ᱟᱨᱦᱚᱸ ᱡᱟᱦᱟᱸ ᱯᱷᱳᱴᱳ ᱦᱮᱱᱟᱜ ᱠᱚᱣᱟ ᱩᱱᱠᱩ ᱯᱷᱳᱴᱳ ᱨᱮ ᱠᱞᱤᱠ ᱯᱮ, ᱤᱯᱷᱮᱠᱴ ᱨᱮ ᱛᱷᱨᱤ ᱰᱚᱴ ᱨᱮ ᱠᱞᱤᱠ ᱠᱟᱛᱮ ᱱᱚᱝᱠᱟ ᱯᱮᱥᱴ ᱤᱯᱷᱮᱠᱴ ᱴᱷᱮᱱ ᱠᱞᱤᱠ ᱯᱮ ᱱᱟᱦᱟᱜ, ᱛᱷᱨᱤ ᱰᱚᱴ ᱨᱮ ᱠᱞᱤᱠ ᱠᱟᱛᱮ ᱯᱮᱥᱴ ᱤᱯᱷᱮᱠᱴ ᱴᱷᱮᱱ ᱠᱞᱤᱠ ᱯᱮ᱾ ᱛᱚ ᱚᱱᱟ ᱯᱚᱨᱮ ᱟᱨ ᱡᱟᱦᱟᱸ ᱵᱟᱨᱭᱟ ᱯᱷᱳᱴᱳ ᱠᱤᱱ ᱥᱟᱨᱮᱡ ᱮᱱᱟ, ᱛᱚ ᱱᱩᱠᱤᱱ ᱯᱷᱳᱴᱳ ᱨᱮᱦᱚᱸ ᱚᱱᱠᱟ ᱜᱮ ᱠᱞᱤᱠ ᱠᱟᱛᱮ ᱱᱚᱝᱠᱟ ᱱᱟᱦᱟᱜ ᱤᱯᱷᱮᱠᱴ ᱟᱯᱞᱟᱭ ᱯᱮ᱾ ᱛᱚ ᱟᱹᱞᱤᱧ ᱡᱚᱛᱚ ᱯᱷᱳᱴᱳ ᱨᱮ ᱱᱚᱝᱠᱟ ᱤᱯᱷᱮᱠᱴ ᱞᱤᱧ ᱟᱯᱞᱟᱭ ᱦᱩᱭ ᱠᱮᱜᱼᱟ᱾ ᱛᱟᱨᱯᱚᱨᱮ ᱱᱤᱛᱚᱜ ᱧᱮᱞ ᱯᱮ ᱱᱚᱰᱮ ᱱᱟᱦᱟᱜ ᱪᱟᱨᱴᱤ ᱯᱷᱳᱴᱳ ᱨᱮ ᱟᱵᱚ ᱯᱷᱟᱥᱴ ᱱᱚᱢᱵᱚᱨ ᱤᱯᱷᱮᱠᱴ ᱯᱮ ᱟᱯᱞᱟᱭ ᱠᱮᱜᱼᱟ᱾ ᱛᱟᱨᱯᱚᱨᱮ ᱚᱱᱟ ᱯᱚᱨᱮ ᱟᱨᱦᱚᱸ ᱥᱟᱛᱴᱤ ᱟᱴᱴᱤ ᱯᱷᱳᱴᱳ ᱠᱚ ᱧᱟᱢᱚᱜᱼᱟ, ᱛᱚ ᱱᱩᱠᱩ ᱯᱷᱳᱴᱳ ᱨᱮ ᱟᱯᱮ ᱥᱮᱠᱮᱱᱰ ᱱᱚᱢᱵᱚᱨ ᱤᱯᱷᱮᱠᱴ ᱟᱯᱞᱟᱭ ᱯᱮ᱾ ᱟᱨᱦᱚᱸ ᱪᱟᱨᱴᱤ ᱯᱷᱳᱴᱳ ᱠᱚ ᱧᱟᱢᱚᱜᱼᱟ ᱱᱟᱦᱟᱜ ᱜᱨᱩᱯ ᱵᱟᱞᱟ, ᱛᱚ ᱩᱱᱠᱩ ᱨᱮ ᱟᱨᱦᱚᱸ ᱯᱷᱟᱥᱴ ᱱᱚᱢᱵᱚᱨ ᱤᱯᱷᱮᱠᱴ ᱟᱯᱞᱟᱭ ᱯᱮ᱾ ᱛᱚ ᱱᱚᱝᱠᱟ ᱜᱮ ᱱᱟᱦᱟᱜ ᱡᱟᱦᱟᱸ ᱛᱤᱱᱟᱹᱜ ᱯᱷᱳᱴᱳ ᱠᱚᱨᱮ ᱤᱯᱷᱮᱠᱴ ᱵᱟᱭ ᱟᱯᱞᱟᱭ ᱟᱠᱟᱱᱟ, ᱜᱨᱩᱯ ᱵᱟᱞᱟ ᱦᱮᱱᱟᱜ ᱠᱚᱣᱟ, ᱛᱚ ᱩᱱᱠᱩ ᱡᱚᱛᱚ ᱜᱨᱩᱯ ᱵᱟᱞᱟ ᱨᱮᱫᱚ 1 ᱱᱚᱢᱵᱚᱨ ᱟᱨ 2 ᱱᱚᱢᱵᱚᱨ ᱤᱯᱷᱮᱠᱴ ᱱᱟᱦᱟᱜ ᱟᱯᱞᱟᱭ ᱯᱮ᱾ ᱛᱚ ᱱᱚᱝᱠᱟ ᱯᱮ ᱟᱯᱞᱟᱭ ᱦᱩᱭ ᱠᱮᱫ ᱠᱷᱟᱱ ᱛᱟᱨᱯᱚᱨᱮ ᱱᱤᱛᱚᱜ ᱱᱚᱣᱟ ᱵᱷᱤᱰᱤᱭᱳ ᱱᱟᱦᱟᱜ ᱮᱠᱥᱯᱳᱨᱴ ᱯᱮ᱾ ᱮᱠᱥᱯᱳᱨᱴ ᱞᱟᱹᱜᱤᱫ ᱟᱯᱮ ᱪᱮᱛᱟᱱ ᱨᱮ ᱡᱟᱦᱟᱸ ᱮᱠᱥᱯᱳᱨᱴ ᱚᱯᱥᱚᱱ ᱢᱮᱱᱟᱜᱼᱟ, ᱱᱚᱣᱟ ᱮᱠᱥᱯᱳᱨᱴ ᱚᱯᱥᱚᱱ ᱨᱮ ᱠᱞᱤᱠ ᱯᱮ, ᱵᱷᱤᱰᱤᱭᱳ ᱴᱷᱮᱱ ᱠᱞᱤᱠ ᱠᱟᱛᱮ ᱱᱚᱣᱟ ᱥᱟᱭᱤᱰ ᱨᱮ ᱠᱞᱤᱠ ᱯᱮ᱾ ᱱᱚᱣᱟ ᱥᱟᱭᱤᱰ ᱨᱮᱯᱮ ᱠᱞᱤᱠ ᱞᱮᱠᱷᱟᱱ ᱱᱚᱰᱮ ᱠᱷᱚᱱᱟᱜ ᱵᱷᱤᱰᱤᱭᱳ ᱠᱳᱣᱟᱞᱤᱴᱤ ᱥᱤᱞᱮᱠᱴ ᱯᱮ᱾ ᱱᱚᱰᱮ ᱟᱹᱞᱤᱧ 720p ᱞᱤᱧ ᱥᱤᱞᱮᱠᱴ ᱠᱮᱜᱼᱟ᱾ ᱛᱟᱨᱯᱚᱨᱮ ᱱᱚᱰᱮ ᱠᱷᱚᱱᱟᱜ ᱮᱠᱥᱯᱳᱨᱴ ᱴᱷᱮᱱ ᱠᱞᱤᱠ ᱯᱮ᱾ ᱛᱚ ᱮᱠᱥᱯᱳᱨᱴᱤᱝ ᱱᱟᱦᱟᱜ ᱥᱴᱟᱨᱴᱚᱜᱼᱟ᱾ ᱛᱚ ᱟᱯᱮ ᱠᱚ ᱡᱩᱫᱤ ᱟᱹᱞᱤᱧᱟᱜ ᱵᱷᱤᱰᱤᱭᱳ ᱯᱚᱥᱚᱱᱫ ᱮᱱᱠᱷᱟᱱ ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱟᱨ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ᱾ ᱛᱚ ᱧᱟᱯᱟᱢ ᱟᱵᱚᱱ ᱱᱚᱝᱠᱟ ᱜᱮ ᱱᱟᱦᱟᱜ ᱱᱮᱠᱥᱴ ᱵᱷᱤᱰᱤᱭᱳ ᱨᱮ᱾ ᱢᱟ ᱛᱚᱵᱮ ᱡᱚᱦᱟᱨ᱾